ᱯᱩᱭᱞᱩ ᱨᱮ ᱥᱟᱱᱟᱢ ᱠᱚ ᱡᱚᱦᱟᱨ ᱟᱨ ᱥᱟᱹᱜᱩᱱ ᱫᱟᱨᱟᱢ᱾ ᱱᱚᱣᱟ ᱫᱚ ᱵᱷᱟᱸᱰᱟᱱ ᱚᱠᱛᱚ ᱨᱮᱱᱟᱜ ᱠᱟᱛᱷᱟ ᱠᱟᱱᱟ, ᱥᱮᱥ ᱢᱟᱦᱟ ᱨᱮ ᱡᱟᱦᱟᱸ ᱛᱤᱥ ᱯᱮᱲᱟ ᱠᱚ ᱵᱤᱫᱟᱹᱭᱚᱜᱼᱟ, ᱚᱱᱟ ᱚᱠᱛᱚ ᱨᱮᱱᱟᱜ ᱠᱟᱛᱷᱟ ᱠᱟᱱᱟ᱾ ᱟᱹᱞᱤᱧ ᱦᱚᱸ ᱯᱮᱲᱟ ᱠᱟᱱᱟᱞᱤᱧ, ᱞᱚᱜᱚᱱᱚᱜ ᱠᱟᱱᱟᱞᱤᱧ, ᱮᱱᱠᱷᱟᱱ ᱟᱹᱞᱤᱧ ᱦᱚᱸᱞᱤᱧ ᱵᱤᱫᱟᱹᱭᱚᱜᱼᱟ᱾ ᱚᱱᱟ ᱠᱷᱟᱹᱛᱤᱨ ᱥᱩᱱᱩᱢ ᱠᱚ ᱚᱡᱚᱜ ᱟᱹᱞᱤᱧ ᱠᱟᱱᱟ᱾ ᱤᱱᱟᱹ ᱯᱚᱨᱮ ᱠᱚ ᱱᱟᱹᱠᱤᱡ ᱞᱤᱧᱟ, ᱱᱟᱹᱠᱤᱡ ᱯᱚᱨᱮ ᱦᱟᱺᱰᱤ ᱠᱚ ᱮᱢᱟ ᱞᱤᱧᱟ᱾ ᱟᱨ ᱚᱱᱟ ᱢᱟᱲᱟᱝ ᱦᱟᱺᱰᱤ ᱠᱚ ᱮᱢᱟᱦᱟᱫ ᱞᱤᱧᱟ᱾ ᱤᱱᱟᱹ ᱯᱚᱨᱮ ᱢᱤᱫᱴᱟᱝ ᱠᱟᱪᱷᱟ ᱠᱚ ᱮᱢᱟᱦᱟᱫ ᱞᱤᱧᱟ ᱟᱨ ᱥᱟᱹᱲᱤ ᱠᱚ ᱮᱢᱟᱦᱟᱫ ᱞᱤᱧᱟ ᱱᱟᱦᱟᱜ᱾ ᱱᱤᱛᱚᱜ ᱠᱚ ᱮᱢᱟ ᱞᱤᱧᱟ ᱱᱟᱦᱟᱜ, ᱱᱚᱣᱟ ᱱᱟᱹᱠᱤᱡ ᱦᱩᱭᱮᱱ ᱯᱚᱨᱮ ᱱᱟᱦᱟᱜ᱾ ᱢᱟᱲᱟᱝ ᱦᱟᱺᱰᱤ ᱠᱚ ᱟᱹᱜᱩ ᱠᱮᱜᱼᱟ᱾ ᱦᱟᱺᱰᱤ ᱱᱟᱦᱟᱜ ᱧᱩ ᱠᱮᱫ ᱯᱚᱨᱮ, ᱠᱟᱪᱷᱟ ᱠᱚ ᱦᱚᱨᱚᱜ ᱠᱟᱛᱮ ᱟᱨ ᱥᱟᱹᱲᱤ ᱠᱚ ᱵᱟᱸᱫᱮ ᱠᱮᱫ ᱯᱚᱨᱮ, ᱟᱫᱚ ᱱᱟᱦᱟᱜ ᱚᱸᱰᱮ ᱠᱷᱚᱱ ᱠᱚ ᱥᱟᱵ ᱵᱮᱨᱮᱫ ᱞᱤᱧᱟ ᱱᱟᱦᱟᱜ᱾ ᱱᱚᱝᱠᱟ ᱞᱮᱠᱟ ᱱᱟᱦᱟᱜ ᱪᱟᱞᱟᱜᱼᱟ᱾ ᱱᱚᱜᱼᱚᱭ ᱱᱟᱦᱟᱜ ᱦᱟᱺᱰᱤ, ᱟᱫᱚ ᱦᱟᱺᱰᱤ ᱞᱤᱧ ᱮᱢ ᱨᱩᱣᱟᱹᱲᱟᱫ ᱠᱚᱣᱟ, ᱮᱢᱟᱫ ᱞᱤᱧ ᱛᱟᱦᱮᱸᱫ ᱠᱚ᱾ ᱱᱤᱛᱚᱜ ᱫᱚ ᱱᱚᱜᱼᱚᱭ ᱱᱟᱣᱟ ᱞᱩᱜᱽᱲᱤ ᱞᱤᱧ ᱦᱚᱨᱚᱜ ᱟᱠᱟᱫᱼᱟ, ᱤᱱᱟᱹ ᱠᱚ ᱜᱚᱰᱟᱜ ᱞᱤᱧᱟ, ᱟᱫᱚ ᱞᱤᱧ ᱩᱰᱩᱠᱚᱜᱼᱟ ᱱᱟᱦᱟᱜ᱾ ᱱᱤᱛᱚᱜ ᱫᱚ ᱵᱤᱫᱟᱹᱭ ᱠᱮᱫ ᱞᱤᱧᱟ ᱠᱚ᱾ ᱛᱚ ᱱᱤᱛᱚᱜ ᱩᱰᱩᱠᱮᱱ ᱯᱚᱨᱮ ᱪᱷᱟᱴᱠᱟ ᱨᱮ ᱟᱫᱚ ᱡᱷᱚᱛᱚ ᱟᱹᱰᱤ ᱥᱟᱦᱛᱟ ᱯᱮᱲᱟ ᱢᱮᱱᱟᱜ ᱠᱚᱣᱟ, ᱮᱱᱠᱷᱟᱱ ᱜᱚᱰ ᱡᱚᱦᱟᱨ ᱪᱟᱹᱞᱩ ᱟᱠᱟᱱᱟ᱾ ᱟᱫᱚ ᱵᱤᱫᱟᱹᱭᱚᱜ ᱠᱟᱱᱟ ᱵᱚ᱾ ᱵᱤᱫᱟᱹᱭ ᱦᱤᱥᱟᱹᱵ ᱛᱮ ᱜᱚᱰ ᱡᱚᱦᱟᱨ ᱢᱟ ᱪᱟᱞᱟᱜᱼᱟ, ᱡᱷᱚᱛᱚ ᱦᱚᱲ ᱜᱮ ᱚᱱᱠᱟ ᱜᱮᱠᱚ ᱤᱭᱟᱹᱭᱟ᱾ ᱟᱨ ᱱᱩᱭ ᱫᱚ ᱤᱧᱤᱡ ᱦᱚᱯᱚᱱ ᱮᱨᱟ, ᱱᱩᱭ ᱦᱚᱸ ᱜᱚᱰ ᱟᱠᱚ ᱠᱟᱱᱟ᱾ ᱛᱚ ᱱᱚᱝᱠᱟ ᱡᱷᱚᱛᱚ ᱦᱚᱲ ᱜᱚᱰ ᱯᱩᱨᱟᱹᱣ ᱠᱟᱛᱮ ᱜᱮ ᱱᱟᱦᱟᱜ ᱟᱫᱚ ᱞᱮ ᱵᱟᱹᱭ ᱵᱟᱹᱭ ᱛᱮᱞᱮ ᱨᱩᱣᱟᱹᱲ ᱦᱤᱡᱩᱜᱼᱟ᱾ ᱟᱫᱚ ᱱᱚᱣᱟ ᱦᱩᱭᱩᱜ ᱠᱟᱱᱟ, ᱪᱮᱫ ᱞᱮᱠᱟ ᱯᱮ ᱠᱩᱥᱤᱭᱟᱫᱟ ᱵᱟᱯᱮ ᱠᱩᱥᱤᱭᱟᱫᱟ ᱵᱟᱹᱧ ᱢᱮᱱ ᱫᱟᱲᱮᱭᱟᱜ ᱠᱟᱱᱟ᱾ ᱵᱷᱟᱸᱰᱟᱱ ᱨᱮᱱᱟᱜ ᱟᱹᱰᱤ ᱠᱤᱪᱷᱩ ᱡᱤᱱᱤᱥ ᱤᱧ ᱫᱮᱠᱷᱟᱣᱟᱫ ᱯᱮ ᱛᱟᱵᱚᱱᱟ᱾ ᱦᱳᱭᱛᱳ ᱚᱠᱚᱭ ᱠᱚ ᱱᱟᱦᱟᱜ ᱚᱱᱠᱟ ᱠᱚ ᱢᱟᱲᱟᱝ ᱠᱚ ᱫᱮᱠᱷᱟᱣ ᱟᱠᱟᱫ ᱵᱟᱠᱚ ᱫᱮᱠᱷᱟᱣ ᱟᱠᱟᱫ ᱥᱳᱥᱟᱞ ᱢᱤᱰᱤᱭᱟ ᱨᱮ, ᱡᱟᱦᱟᱸ ᱛᱤᱱᱟᱹᱜ ᱜᱮ ᱫᱮᱠᱷᱟᱣ ᱫᱟᱲᱮᱭᱟᱜ ᱨᱮᱱᱟᱜ ᱠᱟᱛᱷᱟ ᱤᱧ ᱩᱱᱟᱹᱜ ᱤᱧ ᱫᱮᱠᱷᱟᱣ ᱟᱠᱟᱫᱼᱟ᱾ ᱟᱨ ᱚᱠᱚᱭ ᱯᱮ ᱠᱩᱥᱤᱭᱟᱜᱼᱟ, ᱚᱠᱚᱭ ᱵᱟᱯᱮ ᱠᱩᱥᱤᱭᱟᱜᱼᱟ, ᱚᱠᱟ ᱫᱤᱥᱚᱢ ᱨᱮ ᱚᱠᱟ ᱞᱮᱠᱟ ᱵᱚ ᱢᱟᱱᱟᱣ ᱵᱟᱛᱟᱣᱮᱫᱼᱟ, ᱚᱱᱟ ᱵᱟᱵᱚ ᱢᱮᱱ ᱫᱟᱲᱮᱭᱟᱜ ᱠᱟᱱᱟ᱾ ᱡᱟᱭᱦᱳᱠ, ᱡᱟᱦᱟᱸ ᱛᱤᱱᱟᱹᱜ ᱞᱤᱧ ᱫᱟᱲᱮ ᱠᱟᱜᱼᱟ, ᱯᱨᱟᱭᱚᱛᱚ ᱡᱷᱚᱛᱚ ᱜᱮᱞᱤᱧ ᱵᱷᱟᱸᱰᱟᱱ ᱡᱟᱦᱟᱸ ᱛᱤᱱᱟᱹᱜ ᱞᱤᱧ ᱠᱮᱯᱪᱟᱨ ᱞᱤᱧ ᱟᱹᱜᱩ ᱫᱟᱲᱮ ᱠᱟᱜᱼᱟ, ᱤᱱᱟᱹᱜ ᱞᱤᱧ ᱥᱩᱴ ᱠᱟᱜᱼᱟ ᱟᱨ ᱞᱤᱧ ᱟᱲᱟᱜ ᱠᱟᱜᱼᱟ᱾ ᱟᱨ ᱱᱤᱛᱚᱜ ᱫᱚ ᱱᱚᱜᱼᱚᱭ ᱞᱟᱥᱴ ᱠᱟᱱᱟ, ᱟᱫᱚ ᱟᱞᱮ ᱦᱚᱸᱞᱮ ᱛᱟᱲᱟᱢᱟ᱾ ᱟᱫᱚ ᱵᱷᱟᱸᱰᱟᱱ ᱚᱲᱟᱜ ᱨᱮ ᱛᱤᱱᱟᱹᱜ ᱫᱤᱱ ᱞᱤᱧ ᱛᱟᱦᱮᱱᱟ, ᱚᱲᱟᱜ ᱠᱟᱹᱢᱤ ᱦᱚᱨᱟ ᱦᱚᱸ ᱧᱮᱞ ᱦᱩᱭᱩᱜᱼᱟ, ᱚᱱᱟ ᱦᱤᱥᱟᱹᱵ ᱛᱮ ᱟᱫᱚᱞᱮ ᱨᱮᱰᱤ ᱪᱟᱵᱟ ᱟᱠᱟᱱᱟ᱾ ᱟᱫᱚ ᱱᱚᱜᱼᱚᱭ ᱞᱟᱥᱴ ᱨᱮ ᱢᱤᱫᱴᱮᱱ ᱦᱚᱧᱦᱟᱨᱤᱧ ᱦᱚᱲᱮ ᱩᱰᱩᱠᱮᱱᱟ, ᱩᱱᱤᱧ ᱜᱚᱰ ᱧᱚᱜ ᱟᱫᱮᱭᱟ᱾ ᱜᱚᱰ ᱡᱚᱦᱟᱨ ᱦᱩᱭᱱᱟ, ᱢᱟ ᱟᱫᱚᱞᱮ ᱵᱤᱫᱟᱹᱭ᱾